ऐसे ही देखिए, हमें भ्रमित करने के कितने काम हो रहे हैं। 9 अगस्त को आदिवासी दिवस मनाने लग गए, जबकि 9 अगस्त तो हमारे हिंदुस्तान का कोई उसका लेना देना नहीं है। हिंदुस्तान के ये जो जनजाति क्षेत्र के लोगों से उनका कोई वास्ता नहीं। और भेड़ चाल से चलते हुए और हमारे लोगों ने भी, हिंदुस्तान के लोगों ने भी उसको आदिवासी दिवस के रूप में मनाने का निर्णय ले लिया, सरकारी कार्यक्रम भी बना दिए, ये सब चलता रहा। लेकिन वास्तव में वो हमारे देश से इसका कोई लेना देना नहीं। लेकिन अब वो दुनिया में चल पड़ा, जैसे आज नहीं चलते हैं कि फ्रेंड्स डे, तो क्या वो वही फ्रेंड्स डे है? क्या मतलब है? अंग्रेजी को मना रहे हैं, वैलेंटाइन डे, ये सब वो पाश्चात्य संस्कृति जो है, उसी का प्रभाव है। ᱢᱟ ᱜᱚᱢᱠᱮ ᱞᱟᱹᱭ ᱢᱮ᱾ ᱢᱮᱱᱟᱹᱧ, ᱤᱧ ᱞᱟᱹᱭ ᱟᱯᱮ ᱠᱟᱱᱟ, ᱱᱩᱭ ᱡᱟᱦᱟᱸᱭ ᱯᱮ ᱟᱸᱡᱚᱢ ᱠᱮᱫᱮᱭᱟ ᱥᱮ, ᱱᱩᱭ ᱯᱮ ᱡᱟᱦᱟᱸᱭ ᱯᱮ ᱟᱸᱡᱚᱢ ᱠᱮᱫᱮᱭᱟ, ᱩᱱᱤ ᱚᱠᱚᱭ ᱠᱟᱱᱟᱭ, ᱚᱠᱟᱨᱮᱱ ᱠᱟᱱᱟᱭ, ᱪᱮᱫ ᱨᱮ ᱠᱟᱹᱢᱤ ᱠᱟᱱᱟ, ᱚᱠᱟ ᱯᱟᱨᱴᱤ ᱨᱮᱱ ᱠᱟᱱᱟᱭ, ᱟᱨ ᱪᱮᱫᱟᱜ ᱮ ᱢᱮᱱ ᱠᱮᱫᱟ, ᱩᱱᱤᱭᱟᱜ ᱢᱮᱱ ᱨᱮᱭᱟᱜ ᱩᱫᱽᱫᱮᱥᱥᱚ ᱪᱮᱫ ᱠᱟᱱᱟ, ᱥᱟᱱᱟᱢᱟᱜ ᱵᱚᱱ ᱵᱟᱰᱟᱭᱟ ᱛᱮᱦᱮᱧᱟᱜ ᱱᱚᱣᱟ ᱵᱷᱤᱰᱤᱭᱳ ᱨᱮ᱾ ᱟᱫᱚ ᱫᱮᱞᱟ ᱩᱱᱤ ᱜᱮ ᱪᱮᱫ ᱮ ᱢᱮᱛᱟᱜ ᱵᱚᱱᱟ, ᱱᱟᱥᱮ ᱚᱱᱟ ᱥᱟᱞᱮ ᱥᱟᱱᱛᱟᱲᱤ ᱛᱮᱵᱚᱱ ᱵᱩᱡᱷᱟᱹᱣ ᱧᱚᱜ ᱠᱟᱜ ᱞᱮᱜᱮ, ᱛᱚᱵᱮ ᱛᱚᱵᱚᱱ ᱵᱩᱡᱷᱟᱹᱣᱟ᱾ ᱟᱨ ᱢᱤᱫᱴᱮᱡ ᱠᱟᱛᱷᱟᱧ ᱞᱟᱹᱭ ᱯᱮ ᱠᱟᱱᱟ, ᱱᱩᱭ ᱡᱟᱦᱟᱸ ᱯᱮ ᱧᱮᱞ ᱠᱮᱫᱮ, ᱱᱩᱭ ᱠᱟᱱ ᱜᱮᱭᱟᱭ ᱟᱥᱚᱞ ᱫᱤᱠᱩ ᱫᱚ᱾ ᱢᱟᱱᱮ ᱫᱤᱠ, ᱟᱵᱚ ᱠᱚ ᱫᱤᱠ ᱠᱚ ᱮᱢᱟᱵᱚᱱ ᱠᱟᱱᱟ᱾ ᱱᱩᱭᱟᱜ ᱢᱮᱱ ᱨᱮᱫᱚ ᱟᱵᱚ ᱫᱚ ᱵᱷᱮᱲ ᱪᱟᱞ ᱦᱚᱲ ᱠᱟᱱᱟ ᱵᱚᱱ᱾ ᱢᱟᱱᱮ ᱵᱷᱮᱲ ᱪᱟᱞ ᱦᱚᱲ ᱢᱟᱱᱮ, ᱵᱷᱤᱰᱤ ᱡᱩᱫᱤ ᱢᱤᱫ ᱡᱷᱟᱸᱠ ᱠᱚ ᱪᱟᱞᱟᱜ ᱠᱷᱟᱡ, ᱞᱟᱦᱟ ᱞᱟᱦᱟᱛᱮ ᱢᱤᱫᱴᱮᱡ ᱵᱷᱤᱰᱤ ᱪᱟᱞᱟᱣ ᱞᱮᱱᱠᱷᱟᱡ, ᱩᱱᱤ ᱵᱷᱤᱰᱤ ᱚᱠᱟ ᱚᱠᱟᱛᱮ ᱪᱟᱞᱟᱜᱼᱟ, ᱡᱚᱛᱚ ᱵᱷᱤᱰᱤ ᱚᱱᱟ ᱚᱱᱟ ᱛᱮᱠᱚ ᱪᱟᱞᱟᱜᱼᱟ᱾ ᱚᱱᱟᱜᱮᱭ ᱢᱮᱱ ᱠᱟᱫᱟ ᱵᱷᱮᱲ ᱪᱟᱞ ᱵᱚᱞᱮ᱾ ᱟᱵᱚ ᱫᱚ ᱵᱷᱤᱰᱤ ᱠᱟᱱᱟ ᱪᱮ? ᱫᱤᱠᱩ ᱚᱱᱠᱟ ᱠᱚ ᱧᱮᱞᱮᱫ ᱵᱚᱱᱟ ᱪᱮ? ᱟᱫᱚ ᱩᱱᱤ ᱢᱮᱱᱮᱫ ᱠᱟᱱᱟ ᱢᱤᱫᱴᱮᱱ ᱯᱚᱰᱠᱟᱥᱴ ᱨᱮ, ᱯᱚᱰᱠᱟᱥᱴ ᱨᱮᱭ ᱞᱟᱹᱭᱮᱫ ᱠᱟᱱᱟ ᱡᱮ 9 ᱟᱜᱚᱥᱴ ᱦᱤᱞᱳᱜ ᱡᱟᱦᱟᱸᱭ ᱟᱹᱫᱤᱵᱟᱹᱥᱤ ᱠᱚ ᱢᱟᱱᱟᱣ ᱟᱠᱟᱫ ᱵᱤᱥᱥᱚ ᱟᱹᱫᱤᱵᱟᱹᱥᱤ ᱫᱤᱵᱚᱥ, ᱵᱷᱟᱨᱚᱛ ᱨᱮᱱ ᱟᱹᱫᱤᱵᱟᱹᱥᱤ ᱠᱚ, ᱩᱱᱠᱩ ᱫᱚ ᱚᱱᱟ ᱵᱟᱨᱦᱮ ᱨᱮᱱ ᱟᱹᱫᱤᱵᱟᱹᱥᱤ ᱠᱚ ᱥᱚᱸᱜᱮ ᱫᱚ ᱠᱳᱱᱳ ᱛᱟᱞᱞᱩᱠ ᱵᱟᱹᱱᱩᱜᱼᱟ᱾ ᱫᱟᱭᱟ ᱮᱲ ᱫᱤᱠᱩ ᱠᱟᱱᱟ ᱯᱮ, ᱟᱯᱮ ᱫᱚ ᱪᱮᱫ ᱯᱟᱧᱡᱟᱵᱽ ᱨᱮᱱ ᱫᱤᱠᱩ ᱥᱟᱞᱟᱜ ᱛᱮ ᱟᱢᱮᱨᱤᱠᱟ ᱨᱮᱱ ᱫᱤᱠᱩ ᱥᱟᱞᱟᱜ ᱫᱚ ᱡᱳᱜᱟᱡᱳᱜᱽ ᱵᱟᱹᱱᱩᱜ ᱛᱟᱯᱮᱭᱟ? ᱟᱯᱮ ᱨᱮᱱ ᱯᱮᱲᱟ ᱯᱚᱲᱥᱤ ᱫᱚ ᱵᱟᱹᱱᱩᱜ ᱠᱚᱣᱟ? ᱟᱨ ᱪᱮᱫ ᱠᱷᱟᱹᱞᱤ ᱵᱷᱟᱨᱚᱛ ᱨᱮᱜᱮ ᱦᱤᱱᱫᱩ ᱫᱚ ᱢᱮᱱᱟᱜ ᱠᱚᱣᱟ, ᱵᱟᱝᱞᱟᱫᱮᱥ ᱨᱮᱫᱚ ᱵᱟᱹᱱᱩᱜ ᱠᱚᱣᱟ? ᱛᱟᱨ ᱢᱟᱱᱮ ᱪᱮᱫ, ᱛᱮᱦᱮᱧ ᱵᱷᱟᱨᱚᱛ ᱨᱮᱱ ᱦᱤᱱᱫᱩ ᱫᱚ ᱢᱟᱱᱮ ᱨᱟᱢ ᱠᱚ ᱵᱚᱸᱜᱟᱭᱟ, ᱟᱨ ᱵᱟᱝᱞᱟᱫᱮᱥ ᱨᱮᱱ ᱦᱤᱱᱫᱩ ᱫᱚ ᱪᱮᱫ ᱢᱚᱥᱡᱤᱫ ᱨᱮᱠᱚ ᱰᱚᱵᱚᱜᱟ? ᱱᱚᱣᱟ ᱢᱮᱱ ᱦᱚᱪᱚ ᱨᱮᱭᱟᱜ ᱞᱟᱹᱠᱛᱤ ᱠᱟᱱᱟ᱾ ᱛᱟᱦᱞᱮ ᱚᱱᱟ ᱦᱤᱥᱟᱹᱵ ᱩᱱᱤᱭᱟᱜ ᱠᱟᱛᱷᱟ ᱛᱮᱫᱚ ᱢᱟᱱᱮ ᱤᱱᱰᱤᱭᱟ ᱨᱮᱜᱮ ᱠᱷᱟᱹᱞᱤ ᱡᱟ ᱢᱮᱱᱟᱜ ᱠᱚ ᱩᱱᱠᱩ ᱠᱟᱱᱟ ᱠᱚ ᱦᱤᱱᱫᱩ, ᱟᱨ ᱵᱟᱦᱨᱮ ᱫᱤᱥᱚᱢ ᱨᱮᱫᱚ ᱡᱟ ᱦᱮᱱᱟᱜ ᱠᱚ ᱩᱱᱠᱩ ᱫᱚ ᱮᱴᱟᱜ ᱡᱟᱹᱛ ᱠᱟᱱᱟ ᱠᱚ, ᱦᱤᱱᱫᱩ ᱫᱚ ᱵᱟᱝ ᱠᱟᱱᱟ ᱠᱚ᱾ ᱩᱱᱤᱭᱟᱜ ᱢᱮᱱ ᱨᱮᱫᱚ ᱚᱱᱟ ᱜᱮᱵᱚᱱ ᱢᱮᱱ ᱦᱚᱪᱚᱭᱟ, ᱚᱱᱠᱟ ᱜᱮᱵᱚᱱ ᱵᱩᱡᱷᱟᱹᱣ ᱦᱚᱪᱚᱭᱟ᱾ ᱟᱨ ᱚᱱᱟᱜᱮᱭ ᱢᱮᱛᱟ ᱵᱚᱱ ᱠᱟᱱᱟ ᱟᱵᱚ ᱡᱮ ᱟᱯᱮ ᱫᱚ ᱵᱷᱟᱨᱚᱛ ᱨᱮᱱ ᱟᱹᱫᱤᱵᱟᱹᱥᱤ ᱠᱟᱱᱟ ᱯᱮ, ᱟᱯᱮ ᱫᱚ ᱵᱟᱦᱨᱮ ᱨᱮᱱ ᱟᱹᱫᱤᱵᱟᱹᱥᱤ ᱥᱟᱞᱟᱜ ᱫᱚ ᱠᱳᱱᱳ ᱛᱟᱞᱞᱩᱠ ᱵᱟᱹᱱᱩᱜ ᱛᱟᱯᱮᱭᱟ, ᱟᱨ ᱱᱚᱣᱟ ᱫᱚ ᱢᱟᱱᱟᱣ ᱵᱟᱛᱟᱣ ᱨᱮᱭᱟᱜ ᱠᱳᱱᱳ ᱫᱚᱨᱠᱟᱨ ᱵᱟᱹᱱᱩᱜ ᱛᱟᱯᱮᱭᱟ, ᱱᱚᱝᱠᱟᱭ ᱢᱮᱛᱟ ᱵᱚᱱ ᱠᱟᱱᱟ᱾ ᱟᱨᱮ ᱢᱮᱛᱟ ᱵᱚᱱ ᱠᱟᱱᱟ ᱵᱚᱞᱮ ᱱᱚᱣᱟ ᱫᱚ ᱵᱷᱮᱞᱮᱱᱴᱟᱭᱤᱱ ᱰᱮ ᱞᱮᱠᱟ ᱵᱚᱱ ᱢᱟᱱᱟᱣ ᱮᱫᱟ᱾ ᱢᱟᱱᱮ ᱵᱨᱤᱴᱤᱥᱟᱜ ᱫᱚ ᱠᱟᱛᱷᱟ ᱵᱷᱮᱞᱮᱱᱴᱟᱭᱤᱱ ᱰᱮ ᱠᱟᱱᱟ, ᱯᱷᱨᱮᱱᱰᱥᱤᱯ ᱡᱟᱦᱟᱸᱭ ᱢᱮᱱ ᱦᱚᱪᱚ ᱠᱟᱫᱟ, ᱯᱷᱨᱮᱱᱰᱥᱤᱯ ᱰᱮ, ᱛᱚ ᱚᱱᱟ ᱞᱮᱠᱟᱭ ᱢᱮᱱ ᱦᱚᱪᱚ ᱠᱟᱜᱼᱟ᱾ ᱦᱮᱸ, ᱟᱫᱚ ᱵᱤᱥᱥᱚ ᱟᱹᱫᱤᱵᱟᱹᱥᱤ ᱫᱤᱵᱚᱥ ᱫᱚ ᱟᱵᱚᱣᱟᱜ ᱫᱚ, ᱢᱟᱱᱮ ᱟᱵᱚ ᱞᱟᱹᱜᱤᱫ ᱛᱮᱭᱟᱨ ᱟᱠᱟᱫᱟᱭ, ᱟᱨ UN ᱮ ᱛᱮᱭᱟᱨ ᱠᱟᱫᱟ, ᱤᱭᱩᱱᱟᱭᱴᱮᱰ ᱱᱮᱥᱚᱱ, ᱡᱟᱦᱟᱸ ᱫᱚ ᱯᱩᱨᱟᱹ ᱣᱟᱨᱞᱰ ᱨᱮᱭ ᱠᱟᱹᱢᱤ ᱠᱟᱱᱟ, ᱩᱱᱤ ᱫᱚ ᱠᱷᱟᱹᱞᱤ ᱢᱤᱫᱴᱟᱝ ᱫᱤᱥᱚᱢ ᱞᱟᱹᱜᱤᱫ ᱫᱚ ᱵᱟᱭ ᱠᱟᱹᱢᱤ ᱠᱟᱱᱟ᱾ ᱟᱫᱚ ᱱᱚᱜᱼᱚᱭ ᱡᱮ ᱱᱩᱭᱮ ᱢᱮᱱ ᱟᱠᱟᱫ, ᱱᱩᱭᱟᱜ ᱧᱩᱛᱩᱢ ᱫᱚ ᱦᱩᱭᱩᱜᱚᱜ ᱠᱟᱱᱟ, ᱟᱵᱚ ᱡᱚᱛᱚ ᱵᱚᱱ ᱵᱟᱰᱟᱭ ᱠᱟᱜ ᱞᱟᱹᱜᱤᱫ, ᱦᱮᱸ, ᱱᱩᱭᱟᱜ ᱧᱩᱛᱩᱢ ᱦᱩᱭᱩᱜᱚᱜ ᱠᱟᱱᱟ ᱢᱚᱫᱚᱱ ᱨᱟᱴᱷᱳᱨ᱾ ᱦᱮᱸ, ᱱᱩᱭ ᱫᱚ ᱨᱟᱡᱚᱥᱛᱷᱟᱱ ᱨᱮᱱ ᱠᱟᱱᱟᱭ ᱟᱨ ᱡᱮᱞᱟ ᱫᱚ ᱦᱩᱭᱩᱜ ᱠᱟᱱ ᱛᱟᱭᱟ ᱯᱟᱞᱤ᱾ ᱱᱤᱭᱟᱹ ᱠᱚ ᱢᱚᱸᱡᱽ ᱛᱮ ᱫᱤᱥᱟᱹᱭ ᱯᱮ ᱱᱟᱦᱟᱜ, ᱤᱱᱟᱹ ᱯᱮ ᱵᱩᱡᱷᱟᱹᱣ ᱧᱟᱢᱟ᱾ ᱟᱨ ᱨᱟᱡᱽᱱᱤᱛᱤ ᱨᱮᱫᱚ ᱩᱱᱤ ᱫᱚ ᱥᱩᱢᱨᱮᱥᱯᱩᱨ ᱠᱷᱚᱱ ᱩᱱᱤ ᱫᱚ ᱨᱟᱡᱽᱱᱤᱛᱤ ᱨᱮ ᱞᱟᱹᱲᱦᱟᱹᱭᱚᱜ ᱠᱟᱱᱟ᱾ ᱪᱮᱫ ᱞᱮᱠᱟᱱ ᱨᱟᱡᱽᱱᱤᱛᱤ ᱠᱷᱚᱱ ᱞᱟᱹᱲᱦᱟᱹᱭᱚᱜ ᱠᱟᱱᱟ ᱵᱚᱱ ᱵᱟᱰᱟᱭᱟ ᱱᱟᱦᱟᱜ᱾ ᱟᱨ ᱱᱤᱛᱚᱜ ᱚᱠᱟᱴᱟᱜ ᱯᱚᱫᱽ ᱨᱮ ᱢᱮᱱᱟᱭ, ᱚᱱᱟ ᱫᱚ ᱨᱟᱡᱚᱥᱛᱷᱟᱱ ᱨᱮᱭᱟᱜ ᱵᱷᱟᱡᱽᱯᱟᱣᱟᱜ ᱯᱨᱚᱫᱮᱥ ᱚᱫᱷᱭᱚᱠᱥ ᱨᱮ ᱢᱮᱱᱟᱭᱟ᱾ ᱢᱟᱱᱮ ᱨᱟᱡᱚᱥᱛᱷᱟᱱ ᱨᱮᱭᱟᱜ BJP ᱨᱮᱱ ᱯᱨᱮᱥᱤᱰᱮᱱᱴ ᱠᱟᱱᱟᱭ᱾ ᱨᱟᱡᱚᱥᱛᱷᱟᱱ ᱨᱟᱡᱽᱡᱚ ᱨᱮᱱ BJP ᱨᱮᱱ ᱯᱨᱮᱥᱤᱰᱮᱱᱴ ᱠᱟᱱᱟᱭ᱾ ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱᱟ, ᱢᱤᱫᱴᱮᱱ BJP ᱨᱮᱱ ᱯᱨᱮᱥᱤᱰᱮᱱᱴ, ᱢᱤᱫᱴᱮᱱ ᱥᱴᱮᱴ ᱨᱮᱱ, ᱨᱟᱡᱽᱡᱚ ᱨᱮᱱ, ᱡᱷᱟᱲᱠᱷᱚᱸᱰ, ᱚᱱᱟ ᱦᱚᱸ ᱨᱟᱡᱚᱥᱛᱷᱟᱱ ᱨᱮᱱ ᱯᱨᱮᱥᱤᱰᱮᱱᱴ, ᱩᱱᱤ ᱱᱚᱝᱠᱟᱭ ᱢᱮᱱ ᱠᱮᱫᱟ᱾ ᱟᱯᱮ ᱫᱚᱯᱮ ᱢᱮᱱᱟ, "ᱵᱟᱝ, ᱩᱱᱤ ᱫᱚ ᱢᱟᱡᱟᱠ ᱢᱟᱡᱟᱠ ᱛᱮᱭ ᱢᱮᱱ ᱠᱮᱫᱟ ᱥᱮ ᱮᱭᱥᱮᱭ ᱢᱮᱱ ᱠᱮᱫᱟ?" ᱵᱟᱝ, ᱱᱩᱭ ᱫᱚ ᱡᱟᱱ ᱵᱩᱡᱽ ᱠᱮᱭ ᱢᱮᱱ ᱠᱮᱫᱟ᱾ ᱪᱮᱫᱟᱜ ᱡᱟᱱ ᱵᱩᱡᱷᱮ ᱢᱮᱱ ᱠᱮᱫᱟ, ᱟᱯᱮᱧ ᱵᱟᱰᱟᱭ ᱦᱚᱪᱚᱭᱮᱫ ᱯᱮᱭᱟ ᱱᱟᱦᱟᱜ᱾ ᱟᱨᱦᱚᱸ ᱵᱟᱹᱭ ᱵᱟᱹᱭ ᱛᱮᱧ ᱞᱟᱹᱭ ᱯᱮᱭᱟ ᱱᱟᱦᱟᱜ, ᱥᱯᱚᱥᱴᱚ ᱩᱛᱟᱹᱨᱚᱜ ᱟᱯᱮ᱾ ᱪᱮᱫᱟᱜ? ᱧᱮᱞ ᱯᱮ, ᱩᱱᱤ ᱢᱤᱫᱴᱮᱱ ᱨᱟᱡᱽᱡᱚ ᱨᱮᱱ, ᱠᱟᱹᱴᱤᱡ ᱢᱟᱹᱴᱤᱡ ᱠᱟᱛᱷᱟ ᱫᱚ ᱵᱟᱝ, ᱯᱨᱮᱥᱤᱰᱮᱱᱴ ᱠᱟᱱᱟᱭ, ᱚᱱᱟ ᱦᱚᱸ ᱨᱩᱞᱤᱝ ᱯᱟᱨᱴᱤ ᱨᱮᱱ ᱯᱨᱮᱥᱤᱰᱮᱱᱴ ᱠᱟᱱᱟᱭ᱾ ᱩᱱᱤ ᱤᱪᱪᱷᱟᱹ ᱠᱟᱛᱮ ᱜᱮᱭ ᱢᱮᱱ ᱠᱟᱫᱟ ᱱᱤᱭᱟᱹ ᱫᱚ᱾ ᱪᱮᱫᱟᱜ ᱤᱪᱪᱷᱟᱹ ᱠᱟᱛᱮ ᱢᱮᱱ ᱠᱟᱫᱟ? ᱱᱚᱛᱮ ᱵᱩᱡᱷᱟᱹᱣ ᱯᱮ ᱦᱟᱸᱜ, ᱱᱚᱜᱼᱚᱭ ᱵᱷᱟᱨᱚᱛ ᱫᱤᱥᱚᱢ ᱨᱮ ᱡᱟᱦᱟᱸ ᱥᱚᱨᱠᱟᱨ ᱠᱟᱱᱟᱭ, BJP ᱥᱚᱨᱠᱟᱨ, ᱟᱵᱚ ᱡᱚᱛᱚ ᱦᱚᱲ ᱵᱚᱱ ᱵᱟᱲᱟᱭᱟ ᱵᱚᱞᱮ ᱱᱩᱭ ᱫᱚ BJP ᱥᱚᱨᱠᱟᱨ ᱫᱚᱭ ᱥᱚᱨᱠᱟᱨ ᱠᱟᱱᱟᱭ, BJP ᱫᱚ ᱯᱟᱨᱴᱤ ᱠᱟᱱᱟᱭ, ᱢᱮᱱᱠᱷᱟᱱ ᱱᱩᱭ BJP ᱫᱚ ᱮᱴᱟᱜ ᱦᱚᱲ ᱠᱚ ᱪᱟᱞᱟᱣ ᱮᱫᱟ᱾ ᱚᱠᱚᱭ ᱪᱟᱞᱟᱣ ᱮᱫᱟ? RSS ᱮ ᱪᱟᱞᱟᱣ ᱮᱫᱟ᱾ ᱦᱮᱸ, ᱟᱨ ᱱᱚᱜᱼᱚᱭ RSS ᱮ ᱪᱟᱞᱟᱣ ᱮᱫᱟ, ᱟᱨ RSS ᱨᱮᱱᱟᱜ ᱩᱫᱽᱫᱮᱥᱥᱚ ᱪᱮᱫ ᱠᱟᱱᱟ? ᱡᱮ ᱟᱹᱫᱤᱵᱟᱹᱥᱤ ᱠᱚ ᱪᱟᱵᱟ ᱩᱛᱟᱹᱨ ᱠᱚ ᱨᱮᱭᱟᱜ᱾ ᱟᱨ ᱩᱱᱤ RSS ᱢᱤᱫᱴᱮᱱ ᱯᱚᱫᱚᱠᱷᱮᱯ ᱦᱚᱸᱭ ᱦᱟᱛᱟᱣ ᱠᱟᱫᱟ, ᱡᱟᱦᱟᱸ ᱫᱚ ᱟᱵᱚ ᱵᱚᱱ ᱧᱮᱞ ᱟᱠᱟᱫᱟ ᱡᱮ ᱫᱤᱞᱞᱤ ᱨᱮ ᱠᱚᱭᱮᱠ ᱫᱤᱱ ᱞᱟᱦᱟ ᱵᱚᱱᱚᱵᱟᱥᱤ ᱵᱮᱱᱟᱣ ᱠᱚ ᱨᱮᱭᱟᱜ ᱠᱩᱨᱩᱢᱩᱴᱩ ᱟᱠᱟᱫᱟ᱾ ᱛᱚ ᱱᱩᱠᱩᱣᱟᱜ ᱩᱫᱽᱫᱮᱥᱥᱚ ᱜᱮ ᱠᱟᱱ ᱜᱮᱭᱟ ᱚᱱᱟ ᱡᱮ ᱟᱹᱫᱤᱵᱟᱹᱥᱤ ᱪᱟᱵᱟ ᱩᱛᱟᱹᱨ ᱠᱚ ᱦᱩᱭᱩᱜᱼᱟ, ᱱᱤᱭᱟᱹ ᱵᱷᱟᱨᱚᱛ ᱠᱷᱚᱱ ᱪᱟᱵᱟ ᱩᱛᱟᱹᱨ ᱠᱚ ᱦᱩᱭᱩᱜᱼᱟ, ᱦᱳᱭ ᱠᱚᱱᱵᱷᱟᱨᱴ ᱠᱟᱛᱮ ᱪᱟᱵᱟ ᱠᱚ ᱦᱩᱭᱩᱜᱼᱟ, ᱦᱤᱱᱫᱩᱛᱛᱚ ᱠᱟᱛᱮ ᱪᱟᱵᱟ ᱠᱚ ᱦᱩᱭᱩᱜᱼᱟ, ᱟᱨ ᱵᱟᱝᱠᱷᱟᱱ ᱦᱟᱱᱛᱮ ᱱᱟᱛᱮ ᱠᱟᱛᱮ ᱥᱤᱢ ᱥᱩᱠᱨᱤ ᱠᱟᱛᱮ ᱢᱮᱨᱚᱢ ᱵᱷᱤᱰᱤ ᱠᱟᱛᱮ ᱱᱚᱝᱠᱟ ᱪᱟᱵᱟ ᱠᱚ ᱦᱩᱭᱩᱜᱼᱟ, ᱱᱚᱝᱠᱟ ᱱᱩᱠᱩᱣᱟᱜ ᱩᱫᱽᱫᱮᱥᱥᱚ᱾ ᱚᱱᱟ ᱟᱵᱚ ᱵᱩᱡᱷᱟᱹᱣ ᱫᱚᱨᱠᱟᱨᱟ, ᱟᱵᱚ ᱵᱚᱦᱚᱜ ᱨᱮ ᱵᱷᱚᱨᱟᱣ ᱨᱮᱭᱟᱜ ᱫᱚᱨᱠᱟᱨᱟ ᱡᱮ ᱱᱩᱠᱩ ᱫᱤᱠᱩ ᱠᱟᱱᱟ ᱠᱚ, ᱱᱩᱠᱩ ᱫᱚ ᱫᱤᱠᱩ ᱠᱟᱱᱟ ᱠᱚ᱾ ᱫᱮᱞᱟ ᱟᱫᱚ ᱩᱱᱤᱭᱟᱜ ᱵᱤᱛᱛᱟᱱᱛᱚ ᱟᱨᱦᱚᱸ ᱵᱚᱱ ᱵᱟᱰᱟᱭ ᱧᱚᱜ ᱠᱟᱜ ᱞᱮᱜᱮ, ᱩᱱᱤ ᱪᱮᱫ ᱠᱚ ᱪᱮᱫ ᱠᱚ ᱠᱟᱨᱭᱚ ᱠᱟᱹᱢᱤᱭᱟ ᱚᱱᱟ ᱵᱚᱱ᱾ 1970 ᱥᱟᱞ ᱨᱮ ᱩᱱᱤ RSS ᱨᱮᱱ ᱯᱨᱚᱵᱚᱞ ᱯᱨᱚᱪᱟᱨᱚᱠ ᱮ ᱛᱟᱦᱮᱸ ᱠᱟᱱᱟ, ᱮᱠᱫᱚᱢ ᱥᱚᱠᱨᱤᱭᱚ, ᱮᱠᱴᱤᱵᱷ ᱯᱨᱚᱪᱟᱨᱚᱠ ᱮ ᱛᱟᱦᱮᱸ ᱠᱟᱱᱟ RSS ᱨᱮᱱ 1970 ᱥᱟᱞ ᱨᱮ᱾ ᱟᱨ ᱱᱤᱛᱚᱜ ᱵᱩᱡᱷᱟᱹᱣ ᱠᱟᱜ ᱯᱮ, ᱩᱱᱤ BJP ᱨᱮᱱ ᱯᱨᱮᱥᱤᱰᱮᱱᱴ ᱠᱟᱱᱟᱭ ᱚᱱᱟ ᱨᱟᱡᱚᱥᱛᱷᱟᱱ ᱨᱮᱱ, ᱴᱷᱤᱠ ᱜᱮᱭᱟ᱾ 1980 ᱥᱟᱞ ᱨᱮ ᱫᱚᱥᱚᱠ ᱨᱮ ᱩᱱᱤ ᱟᱨᱦᱚᱸ ᱥᱚᱠᱨᱤᱭᱚ ᱵᱷᱟᱵᱮ ᱛᱮ ᱵᱷᱟᱡᱽᱯᱟ ᱨᱮᱱ ᱨᱟᱡᱽᱱᱤᱛᱤ ᱨᱮ ᱦᱮᱡ ᱮᱱᱟ 1980 ᱫᱚᱥᱚᱠ ᱨᱮ᱾ ᱟᱨ 1987 ᱠᱷᱚᱱ 1989 ᱥᱟᱞ ᱨᱮ ᱵᱷᱟᱡᱽᱯᱟ ᱨᱮᱱ ᱯᱟᱞᱤ ᱡᱮᱞᱟ ᱠᱷᱚᱱ ᱠᱳᱥᱟᱫᱷᱭᱚᱠᱷ ᱠᱚ ᱫᱚᱦᱚ ᱠᱮᱫᱮᱭᱟ, ᱠᱮᱥᱤᱭᱟᱨ ᱠᱚ ᱫᱚᱦᱚ ᱠᱮᱫᱮᱭᱟ, BJP ᱨᱮᱱ ᱠᱮᱥᱤᱭᱟᱨ ᱠᱚ ᱫᱚᱦᱚ ᱠᱮᱫᱮᱭᱟ, ᱵᱩᱡᱷᱟᱹᱣ ᱠᱮᱫᱟ ᱯᱮ? ᱠᱮᱰᱟᱨ ᱡᱟᱦᱟᱸ ᱠᱚ ᱢᱮᱛᱟ ᱠᱚ ᱠᱟᱱ᱾ 1989 ᱠᱷᱚᱱ 1992 ᱥᱟᱞ ᱨᱮ ᱵᱷᱟᱡᱽᱯᱟ ᱯᱟᱞᱤ ᱡᱮᱞᱟ ᱠᱷᱚᱱ ᱚᱫᱷᱭᱚᱠᱷ ᱠᱚ ᱫᱚᱦᱚ ᱠᱮᱫᱮᱭᱟ, ᱯᱟᱞᱤ ᱡᱮᱞᱟ ᱨᱮᱱ ᱚᱫᱷᱭᱚᱠᱷ ᱮ ᱛᱟᱦᱮᱱᱟ᱾ ᱮᱠᱫᱚᱢ ᱛᱮ ᱜᱨᱟᱢ ᱥᱛᱚᱨ ᱠᱷᱚᱱ ᱨᱟᱠᱟᱵᱚᱜ ᱠᱟᱱᱟ ᱵᱟᱹᱭ ᱵᱟᱹᱭ ᱛᱮ, ᱦᱟᱸᱜ ᱧᱮᱞ ᱯᱮ ᱪᱮᱫ ᱞᱮᱠᱟ, ᱴᱷᱤᱠ ᱜᱮᱭᱟ᱾ 1992 ᱠᱷᱚᱱ 1996 ᱥᱟᱞ ᱨᱮ ᱵᱷᱟᱡᱽᱯᱟ ᱯᱟᱞᱤ ᱡᱮᱞᱟ ᱨᱮ ᱚᱫᱷᱭᱚᱠᱷ ᱟᱨᱦᱚᱸ ᱛᱟᱦᱮᱸᱭᱮᱱᱟ᱾ 2003 ᱠᱷᱚᱱ 2005 ᱨᱮ ᱵᱷᱟᱡᱽᱯᱟ ᱯᱟᱞᱤ ᱡᱮᱞᱟ ᱚᱫᱷᱭᱚᱠᱷ ᱮ ᱛᱟᱦᱮᱸᱭᱮᱱᱟ᱾ ᱟᱨᱦᱚᱸ 2003 ᱠᱷᱚᱱ 8 ᱫᱷᱟᱹᱨᱤᱡ, 2008 ᱫᱷᱟᱹᱨᱤᱡ ᱨᱟᱡᱚᱥᱛᱷᱟᱱ ᱨᱮᱭᱟᱜ ᱵᱤᱫᱷᱟᱱ ᱥᱚᱵᱷᱟ ᱥᱚᱫᱚᱥᱭᱚᱭ ᱵᱮᱱᱟᱣ ᱮᱱᱟ᱾ ᱵᱩᱡᱷᱟᱹᱣ ᱠᱮᱫᱟ ᱯᱮ? ᱥᱩᱢᱮᱨᱮᱥᱯᱩᱨ ᱠᱷᱚᱱ᱾ ᱦᱟᱱᱮᱧ ᱞᱟᱹᱭ ᱟᱯᱮ ᱮᱱᱟ ᱱᱚᱣᱟ ᱨᱟᱡᱽᱱᱤᱛᱤ ᱡᱟᱭᱜᱟ ᱛᱟᱭ ᱥᱩᱢᱮᱨᱮᱥᱯᱩᱨ᱾ 2013 ᱠᱷᱚᱱ 2015 ᱨᱮ ᱵᱷᱟᱡᱽᱯᱟ ᱯᱟᱞᱤ ᱡᱮᱞᱟ ᱚᱫᱷᱭᱚᱠᱷ ᱮ ᱵᱮᱱᱟᱣ ᱮᱱᱟ᱾ ᱟᱨᱦᱚᱸ ᱯᱟᱞᱤ ᱡᱮᱞᱟ ᱚᱫᱷᱭᱚᱠᱷ ᱟᱨᱦᱚᱸ ᱠᱚ ᱵᱮᱱᱟᱣ ᱠᱮᱫᱮᱭᱟ, ᱵᱮᱱᱟᱣ ᱨᱩᱣᱟᱹᱲ ᱠᱮᱫᱮᱭᱟ᱾ 2013 ᱠᱷᱚᱱ 2018, 2013 ᱠᱷᱚᱱ 2015, ᱱᱚᱰᱮ 2013 ᱠᱷᱚᱱ 2018, ᱱᱚᱰᱮ ᱫᱚ ᱨᱟᱡᱚᱥᱛᱷᱟᱱ ᱵᱤᱫᱷᱟᱱ ᱥᱚᱵᱷᱟ ᱨᱮᱱ ᱥᱚᱫᱚᱥᱭᱚᱭ ᱛᱮᱭᱟᱨ ᱮᱱᱟ᱾ ᱦᱮᱸ, ᱥᱩᱢᱮᱨᱮᱥᱯᱩᱨ ᱠᱷᱚᱱ ᱵᱤᱫᱷᱟᱱ ᱥᱚᱵᱷᱟ ᱨᱮᱱ ᱥᱚᱫᱚᱥᱭᱚ ᱢᱟᱱᱮ ᱢᱮᱢᱵᱟᱨ ᱮ ᱛᱮᱭᱟᱨ ᱮᱱᱟ, ᱢᱟᱱᱮ MLA ᱛᱮᱭᱟᱨ ᱮᱱᱟ ᱨᱟᱡᱚᱥᱛᱷᱟᱱ ᱨᱮ᱾ ᱱᱚᱰᱮ 2014-15 ᱠᱷᱚᱱ 2018 ᱫᱷᱟᱹᱨᱤᱡ ᱟᱨᱦᱚᱸ ᱢᱟᱱᱮ ᱨᱟᱡᱚᱥᱛᱷᱟᱱ ᱵᱤᱫᱷᱟᱱ ᱥᱚᱵᱷᱟ ᱨᱮ ᱩᱱᱤ ᱢᱩᱠᱷᱭᱚ ᱥᱚᱪᱮᱛᱚᱱ ᱞᱮᱠᱟᱭ ᱛᱟᱦᱮᱸᱭᱮᱱᱟ, ᱢᱟᱱᱮ ᱰᱮᱯᱩᱴᱤ ᱪᱤᱯ ᱦᱩᱭᱤᱯ ᱠᱚ ᱢᱮᱛᱟ ᱠᱚ ᱠᱟᱱᱟ, ᱢᱟᱱᱮ ᱟᱠᱚᱣᱟᱜ ᱵᱤᱫᱷᱟᱱ ᱥᱚᱵᱷᱟ ᱨᱮᱱ ᱦᱩᱭᱤᱯ ᱮ ᱛᱟᱦᱮᱸᱭᱮᱱᱟ, ᱯᱨᱚᱫᱷᱟᱱ ᱦᱩᱭᱤᱯ ᱮ ᱛᱟᱦᱮᱸᱭᱮᱱᱟ ᱩᱱᱤ, ᱩᱱᱠᱩ ᱨᱮᱱ᱾ 3 ᱮᱯᱨᱤᱞ 2024 ᱥᱟᱞ ᱨᱮ ᱩᱱᱤ ᱨᱟᱡᱚᱥᱛᱷᱟᱱ ᱨᱮᱭᱟᱜ ᱠᱷᱚᱱ ᱥᱚᱝᱥᱚᱫ ᱮ ᱛᱮᱭᱟᱨ ᱮᱱᱟ, ᱢᱟᱱᱮ MP ᱛᱮᱭᱟᱨ ᱮᱱᱟ ᱟᱨ ᱯᱟᱨᱞᱟᱢᱮᱱᱴ ᱨᱮᱭ ᱪᱟᱞᱟᱣ ᱮᱱᱟ, ᱥᱮᱴᱮᱨ ᱮᱱᱟ᱾ 26 ᱡᱩᱞᱟᱭ 2024 ᱥᱟᱞ ᱨᱮ, ᱦᱮᱸ, ᱥᱮ ᱨᱟᱡᱚᱥᱛᱷᱟᱱ ᱠᱷᱚᱱ ᱵᱷᱟᱡᱽᱯᱟ ᱯᱨᱚᱫᱮᱥ ᱮ ᱛᱮᱭᱟᱨ ᱮᱱᱟ᱾ ᱱᱤᱛᱚᱜ ᱡᱟᱦᱟᱸ ᱢᱮᱱᱟᱜᱼᱟ, ᱱᱤᱛᱚᱜ ᱚᱱᱟ ᱫᱚ ᱵᱷᱟᱡᱽᱯᱟ ᱨᱮᱱ, BJP ᱨᱮᱱ ᱯᱨᱮᱥᱤᱰᱮᱱᱴ ᱠᱟᱱᱟᱭ, ᱥᱴᱮᱴ ᱯᱨᱮᱥᱤᱰᱮᱱᱴ᱾ ᱛᱚ ᱱᱩᱭ ᱠᱟᱱᱟᱭ, ᱛᱚ ᱩᱱᱟᱹᱜ ᱞᱮᱠᱟᱱ ᱮᱠᱥᱯᱤᱨᱤᱭᱮᱱᱥ ᱢᱮᱱᱟᱜ ᱛᱟᱭᱟ, ᱵᱩᱡᱷᱟᱹᱣ ᱠᱮᱫᱟ ᱯᱮ? ᱦᱟᱱᱮ ᱧᱮᱞ ᱯᱮ, ᱚᱠᱟ ᱠᱷᱚᱱ ᱩᱱᱤ 1970 ᱥᱟᱞ ᱠᱷᱚᱱ 2026 ᱨᱮ, ᱦᱮᱡ ᱠᱟᱛᱮ ᱩᱱᱤ ᱱᱚᱝᱠᱟᱭ ᱢᱮᱱ ᱦᱚᱪᱚᱭᱮᱫ ᱵᱚᱱᱟ, ᱟᱵᱚᱭ ᱢᱮᱛᱟ ᱵᱚᱱ ᱠᱟᱱᱟ᱾ ᱟᱫᱚ ᱵᱩᱡᱷᱟᱹᱣ ᱫᱟᱲᱮᱭᱟᱜ ᱠᱟᱱ ᱜᱮᱭᱟ ᱯᱮ ᱡᱮ ᱫᱤᱠᱩ ᱟᱵᱚ ᱟᱹᱫᱤᱵᱟᱹᱥᱤ ᱠᱚ ᱪᱮᱫ ᱞᱮᱠᱟ ᱠᱚ ᱧᱮᱞᱮᱫ ᱵᱚᱱᱟ᱾ ᱦᱮᱸ, ᱟᱨ ᱱᱩᱭ ᱱᱤᱛᱚᱜ ᱵᱚᱨᱛᱚᱢᱟᱱ ᱨᱮ ᱵᱟᱨᱭᱟ ᱫᱟᱭᱤᱛᱛᱚ ᱨᱮ ᱢᱮᱱᱟᱭᱟ᱾ ᱪᱮᱫ ᱞᱮᱠᱟ, ᱯᱨᱚᱛᱷᱚᱢ ᱫᱚ ᱦᱩᱭᱱᱟ ᱨᱟᱡᱚᱥᱛᱷᱟᱱ ᱨᱮᱭᱟᱜ ᱵᱷᱟᱡᱽᱯᱟ ᱯᱨᱚᱫᱮᱥ ᱢᱟ ᱢᱮᱱᱟᱭ ᱜᱮ ᱚᱫᱷᱭᱚᱠᱥ, ᱟᱨ ᱱᱤᱛᱚᱜ ᱨᱟᱡᱚᱥᱛᱷᱟᱱ ᱠᱷᱚᱱ ᱨᱟᱡᱽᱡᱚ ᱥᱚᱵᱷᱟ ᱨᱮᱱ ᱥᱚᱝᱥᱚᱫ ᱦᱚᱸ ᱠᱟᱱᱟᱭ᱾ ᱱᱤᱛᱚᱜ ᱫᱚ ᱨᱟᱡᱽᱡᱚ ᱥᱚᱵᱷᱟ ᱨᱮᱱ ᱥᱚᱝᱥᱚᱫ ᱦᱚᱸ ᱠᱟᱱᱟᱭ᱾ ᱦᱮᱸ, ᱚᱱᱟ ᱥᱚᱸᱜᱮ ᱥᱚᱸᱜᱮ ᱛᱮ ᱟᱨ ᱞᱟᱹᱭᱟᱠᱚ ᱵᱟᱝᱢᱟ ᱱᱩᱭᱟᱜ ᱪᱮᱛᱟᱱ ᱨᱮ ᱡᱟᱦᱟᱸ ᱠᱮᱥ, ᱠᱨᱤᱢᱤᱱᱟᱞ ᱠᱮᱥ ᱫᱚ ᱵᱟᱹᱱᱩᱜᱼᱟ, ᱱᱚᱝᱠᱟ ᱠᱚ ᱞᱟᱹᱭᱟ᱾ ᱦᱮᱸ, ᱟᱫᱚ ᱱᱚᱝᱠᱟ ᱢᱮᱱᱠᱷᱟᱱ ᱟᱵᱚ ᱥᱮᱫ ᱠᱷᱚᱱ ᱚᱸᱰᱮ ᱨᱟᱡᱚᱥᱛᱷᱟᱱ ᱨᱮ ᱟᱨᱦᱚᱸ ᱢᱤᱫᱴᱮᱡ ᱢᱮᱱᱟᱭᱟ ᱵᱟᱯ, BAP, ᱢᱟᱱᱮ ᱵᱷᱟᱨᱚᱛ ᱟᱹᱫᱤᱵᱟᱹᱥᱤ ᱯᱟᱨᱴᱤ᱾ ᱱᱩᱭ ᱵᱷᱟᱨᱚᱛ ᱟᱹᱫᱤᱵᱟᱹᱥᱤ ᱯᱟᱨᱴᱤ ᱨᱟᱡᱚᱥᱛᱷᱟᱱ ᱨᱮᱜᱮ ᱠᱚ ᱛᱮᱭᱟᱨ ᱠᱟᱫᱟ ᱟᱨ ᱱᱚᱣᱟ ᱥᱚᱝᱥᱚᱫ ᱪᱟᱞᱟᱣ ᱟᱠᱟᱱᱟ᱾ ᱱᱚᱣᱟ ᱵᱷᱟᱨᱚᱛ ᱟᱹᱫᱤᱵᱟᱹᱥᱤ ᱠᱷᱚᱱ ᱢᱤᱫᱴᱮᱱ MP ᱛᱮᱭᱟᱨ ᱟᱠᱟᱱᱟ, ᱩᱱᱤ ᱧᱩᱛᱩᱢ ᱦᱟᱸᱜ ᱵᱟᱹᱧ ᱫᱤᱥᱟᱹᱭᱮᱫᱟ᱾ ᱩᱱᱤ ᱠᱤᱱᱛᱩ ᱠᱚ ᱢᱮᱱ ᱠᱟᱫᱟ ᱡᱮ ᱢᱟᱯᱷᱤ ᱠᱚᱭᱚ ᱫᱚᱨᱠᱟᱨ᱾ ᱱᱩᱭ ᱡᱟᱦᱟᱸᱭ ᱱᱩᱭ ᱤᱭᱟᱹ ᱠᱟᱱᱟᱭ, ᱱᱩᱭ ᱢᱮᱱ ᱟᱠᱟᱫ ᱧᱩᱛᱩᱢ ᱛᱟᱭ ᱱᱟᱦᱟᱜ ᱪᱮᱫ ᱱᱟᱦᱟᱜ, ᱤᱧ ᱦᱤᱲᱤᱧ ᱜᱚᱫ ᱠᱤᱫᱟᱹᱧ ᱱᱟᱦᱟᱜ, ᱢᱚᱫᱚᱱ ᱨᱟᱴᱷᱳᱨ, ᱢᱚᱫᱚᱱ ᱨᱟᱴᱷᱳᱨ ᱱᱩᱭ ᱢᱟᱯ ᱠᱚᱭ ᱨᱮᱭᱟᱜ ᱫᱚᱨᱠᱟᱨ᱾ ᱠᱚᱝᱜᱨᱮᱥ ᱠᱷᱚᱱ ᱦᱚᱸ ᱱᱚᱝᱠᱟ ᱠᱚ ᱫᱷᱩᱨᱟᱹᱣ ᱠᱟᱱᱟ ᱡᱮ ᱢᱟᱯ ᱠᱚᱭ ᱨᱮᱭᱟᱜ ᱫᱚᱨᱠᱟᱨ᱾ ᱟᱨ ᱥᱟᱹᱨᱤᱜᱮ ᱱᱤᱭᱟᱹ ᱫᱚ ᱟᱵᱚ ᱯᱩᱨᱟᱹ ᱟᱹᱫᱤᱵᱟᱹᱥᱤ ᱟᱵᱚ ᱫᱚᱭ ᱚᱯᱢᱟᱱ ᱟᱠᱟᱫ ᱵᱚᱱᱟᱭ, ᱱᱤᱭᱟᱹ ᱫᱚ ᱱᱮᱜᱽᱞᱮᱠᱴ ᱟᱠᱟᱫ ᱵᱚᱱᱟᱭ᱾ ᱟᱨ ᱚᱱᱟ ᱥᱚᱸᱜᱮ ᱥᱚᱸᱜᱮ ᱛᱮᱧ ᱞᱟᱹᱭ ᱟᱯᱮ ᱠᱟᱱᱟ ᱡᱮ ᱱᱤᱭᱟᱹ ᱵᱟᱨ ᱫᱚ ᱵᱤᱥᱥᱚ ᱟᱹᱫᱤᱵᱟᱹᱥᱤ ᱫᱤᱵᱚᱥ ᱨᱮ ᱟᱵᱚᱨᱮᱱ ᱟᱹᱰᱤ ᱢᱟᱨᱟᱝ, ᱡᱟᱦᱟᱸᱭ ᱵᱚᱱ ᱰᱚᱵᱚᱜ ᱡᱚᱦᱟᱨᱟᱭ ᱠᱟᱱ ᱟᱵᱚᱨᱮᱱ ᱨᱟᱥᱴᱨᱚᱯᱚᱛᱤ, ᱩᱱᱤ ᱦᱚᱸ ᱠᱟᱛᱷᱟᱡ ᱵᱟᱝᱢᱟ ᱵᱤᱥᱥᱚ ᱟᱹᱫᱤᱵᱟᱹᱥᱤ ᱫᱤᱵᱚᱥ ᱤᱫᱤ ᱠᱟᱛᱮ ᱪᱮᱫ ᱦᱚᱸ ᱵᱟᱭ ᱢᱮᱱ ᱟᱠᱟᱫᱟ᱾ ᱴᱷᱤᱠ ᱜᱮᱭᱟ, ᱱᱚᱝᱠᱟ ᱯᱨᱚᱫᱷᱟᱱ ᱢᱚᱱᱛᱨᱤ ᱦᱚᱸ ᱵᱟᱭ ᱢᱮᱱ ᱟᱠᱟᱫᱼᱟ᱾ ᱟᱨ ᱵᱟᱝᱜᱟᱞ ᱨᱮᱱ ᱡᱟᱦᱟᱸ BJP ᱠᱟᱱᱟᱭ ᱟᱵᱚ ᱥᱩᱵᱮᱱᱫᱩ ᱚᱫᱷᱤᱠᱟᱨᱤ, BJP ᱥᱚᱨᱠᱟᱨ, ᱛᱚ ᱱᱩᱭ ᱦᱚᱸ ᱵᱤᱥᱥᱚ ᱟᱹᱫᱤᱵᱟᱹᱥᱤ ᱫᱤᱵᱚᱥ TMC ᱥᱚᱨᱠᱟᱨᱤ ᱠᱷᱚᱱ ᱢᱟᱱᱟᱣᱮᱫ ᱠᱟᱱ ᱛᱟᱦᱮᱱᱟ, ᱢᱮᱱᱠᱷᱟᱱ BJP ᱥᱚᱨᱠᱟᱨ ᱯᱚᱪᱷᱤᱢ ᱵᱟᱝᱜᱟᱞ ᱨᱮ ᱱᱤᱭᱟᱹ ᱵᱟᱨ ᱫᱚ ᱵᱟᱭ ᱢᱟᱱᱟᱣ ᱟᱠᱟᱫᱟ᱾ ᱛᱚ ᱱᱚᱜᱼᱚ ᱱᱚᱝᱠᱟ ᱟᱵᱚ ᱠᱚ ᱪᱮᱛᱟᱱ ᱨᱮ ᱱᱤᱛᱚᱜ ᱪᱟᱞᱟᱜ ᱠᱟᱱᱟ᱾ ᱟᱨ ᱟᱹᱫᱤᱵᱟᱹᱥᱤ ᱠᱚ ᱱᱤᱭᱟᱹ ᱵᱩᱡᱷᱟᱹᱣ ᱫᱚᱨᱠᱟᱨ ᱡᱮ ᱱᱩᱠᱩ ᱫᱤᱠᱩ ᱠᱟᱱᱟ ᱠᱚ, ᱫᱤᱠᱩ ᱫᱚ ᱟᱵᱚ ᱛᱤᱥ ᱨᱮᱦᱚᱸ ᱢᱚᱡᱽ ᱱᱚᱡᱚᱨ ᱛᱮ ᱵᱟᱝ ᱠᱚ ᱧᱮᱞ ᱵᱚᱱᱟ, ᱱᱤᱭᱟᱹ ᱡᱤᱱᱤᱥ ᱵᱩᱡᱷᱟᱹᱣ ᱫᱚᱨᱠᱟᱨ᱾ ᱟᱨ ᱛᱤᱥᱚᱜ ᱯᱮ ᱵᱩᱡᱷᱟᱹᱣ ᱛᱟᱵᱚᱱᱟ? ᱵᱩᱡᱷᱟᱹᱣ ᱵᱟᱯᱮ ᱵᱩᱡᱷᱟᱹᱣ ᱠᱟᱱ ᱱᱤᱛ ᱨᱮ᱾ ᱟᱹᱰᱤ ᱩᱥᱟᱹᱨᱟ ᱵᱩᱡᱷᱟᱹᱣ ᱛᱟᱵᱚᱱ ᱯᱮ, ᱥᱮᱭᱟᱨ ᱛᱟᱵᱚᱱ ᱯᱮ, ᱟᱨ ᱱᱤᱭᱟᱹ ᱵᱷᱤᱰᱤᱭᱳ ᱰᱷᱮᱨ ᱦᱚᱲ ᱵᱟᱰᱟᱭ ᱦᱚᱪᱚ ᱠᱚ ᱛᱟᱵᱚᱱ ᱯᱮ᱾ ᱤᱧᱟᱹᱜ ᱵᱷᱤᱰᱤᱭᱳ ᱟᱹᱰᱤ ᱠᱚᱢᱟᱣ ᱜᱮ ᱥᱮᱭᱟᱨᱚᱜ ᱠᱟᱱᱟ, ᱟᱹᱰᱤ ᱢᱩᱥᱠᱤᱞᱤᱧ ᱟᱹᱭᱠᱟᱹᱣ ᱮᱫᱟ, ᱢᱮᱱᱠᱷᱟᱱ ᱥᱮᱭᱟᱨ ᱛᱟᱵᱚᱱ ᱯᱮ ᱫᱟᱭᱟ ᱠᱟᱛᱮ᱾